ᱛᱚ ᱯᱟᱹᱦᱤᱞ ᱨᱮ ᱱᱚᱣᱟ ᱱᱚᱝᱠᱟ ᱜᱮᱫ ᱦᱩᱭᱩᱜᱼᱟ᱾ ᱪᱮᱫ ᱠᱚ ᱢᱮᱛᱟᱜᱼᱟ ᱞᱟᱹᱭ ᱞᱮ ᱵᱟᱹᱵᱩ ᱱᱚᱣᱟ? Star fruit. ᱟᱨ ᱮᱠᱵᱟᱨ ᱵᱚᱞᱚ᱾ Star fruit. Santali ᱛᱮ ᱞᱟᱹᱭ ᱢᱮ, ᱱᱚᱣᱟ ᱫᱚᱠᱚ ᱢᱮᱛᱟᱜᱼᱟ ᱥᱟᱱᱛᱷᱟᱞᱤ ᱛᱮ ᱞᱟᱵᱟᱲ ᱟᱛᱱᱟᱜ᱾ ᱞᱟᱵᱟᱲ ᱟᱛᱱᱟᱜ᱾ ᱟᱨ ᱱᱚᱣᱟ ᱫᱚ ᱟᱹᱰᱤ ᱢᱚᱡᱽ ᱪᱚᱴᱯᱚᱴᱟ ᱵᱮᱱᱟᱣ ᱠᱟᱛᱮ ᱱᱤᱛᱚᱜ ᱫᱚᱞᱤᱧ ᱡᱚᱢᱟ᱾ ᱵᱩᱞᱩᱝ ᱢᱟᱹᱨᱤᱪ ᱱᱮᱭ? ᱵᱩᱞᱩᱝ ᱢᱟᱹᱨᱤᱪ ᱜᱮᱞᱟᱝ ᱞᱟᱜᱟᱣᱟᱜᱼᱟ᱾ ᱵᱩᱞᱩᱝ ᱢᱟᱹᱨᱤᱪ ᱞᱟᱜᱟᱣ ᱠᱟᱛᱮ᱾ ᱛᱚ ᱚᱱᱟ ᱥᱤᱨᱟ ᱛᱮ ᱚᱪᱚᱜ ᱦᱩᱭᱩᱜ ᱠᱟᱱᱟ ᱱᱤᱛᱚᱜ ᱫᱚ᱾ तो बुलुंग मरीच कब बनाएंगे? ᱤᱧᱟᱹᱜ ᱢᱟ ᱱᱤᱛ ᱠᱷᱚᱱ ᱩᱞᱤ ᱫᱟᱜ ᱡᱚᱨᱚᱜ ᱠᱟᱱᱟ᱾ मम्मी, बुलुंग मरीच कब बनाओगे? बनाएंगे अभी। हाँ। ᱛᱤᱱᱟᱹᱜ ᱢᱚᱡᱽ ᱧᱮᱞᱚᱜ ᱠᱟᱱᱟ ᱱᱚᱜᱼᱚᱭ᱾ ऐसा लग रहा है अभी पानी गिर जाएगा। ᱯᱟᱱᱤ᱾ ᱵᱩᱞᱩᱝ ᱞᱟᱜᱟᱣ ᱢᱮ, ᱫᱟᱜ ᱩᱰᱩᱝᱚᱜᱼᱟ ᱤᱫᱤ᱾ ᱯᱟᱱᱤ, ᱯᱟᱱᱤ ᱞᱟᱜᱟᱣ᱾ ᱡᱟ ᱵᱩᱞᱩᱝ ᱢᱟᱹᱨᱤᱪ ᱵᱩᱞᱩᱝ ᱵᱟᱹᱲᱤᱡ᱾ ᱱᱩᱭ ᱜᱤᱫᱽᱨᱟᱹ ᱧᱮᱞ ᱯᱮ, ᱠᱷᱟᱵᱟ ᱜᱤᱫᱽᱨᱟᱹ ᱛᱤᱧ ᱞᱟᱦᱟ ᱠᱷᱚᱡ ᱜᱮ ᱪᱟᱦᱟᱜ ᱠᱟᱱᱟ ᱱᱚᱣᱟ᱾ ᱵᱟᱵᱟ ᱫᱚ ᱭᱟᱢᱢᱤ ᱦᱮ, ᱱᱚᱛᱮ ᱨᱮ ᱫᱤᱫᱤ ᱦᱚᱸ ᱩᱞᱤ ᱫᱟᱜ ᱡᱚᱨᱚᱜ ᱠᱟᱱ ᱛᱟᱭᱟ ᱱᱚᱣᱟ ᱧᱮᱞ ᱛᱮ᱾ ᱟᱨ ᱛᱷᱚᱲᱟ ᱜᱟᱱ ᱜᱮ ᱛᱟᱞᱮᱭᱟ, ᱵᱟᱹᱵᱩ ᱢᱟ ᱦᱳᱭ ᱟᱠᱵᱟᱠᱟᱣ ᱪᱟᱵᱟᱣ ᱠᱟᱱ ᱛᱟᱭᱟ᱾ ᱪᱷᱳᱴᱟ ᱣᱟᱞᱟ ᱠᱷᱟᱭᱮᱜᱟ, ᱠᱷᱟᱭᱮᱸᱜᱮ᱾ ᱵᱩᱞᱩᱝ ᱮ ᱞᱟᱜᱟᱣ ᱴᱷᱤᱠ ᱠᱮᱫᱟ, ᱢᱟᱹᱨᱤᱪ ᱨᱮᱭᱟᱜ ᱵᱟᱭ ᱣᱮᱴ ᱫᱟ᱾ ᱢᱟ, ᱠᱮᱥᱮ ᱵᱮᱴᱟ? ᱞᱩᱸᱡᱩ ᱞᱩᱸᱡᱩ ᱠᱚᱭᱚᱜ ᱩᱛᱟᱹᱨᱮ ᱠᱟᱱᱟ ᱩᱱᱤ ᱢᱮᱱ᱾ ᱞᱚᱞᱤᱛᱟ ᱫᱚ ᱦᱟᱱᱮ ᱦᱟᱱᱛᱮ ᱠᱷᱚᱱᱮ ᱟᱹᱜᱩᱭᱮᱫ ᱠᱟᱱ ᱛᱟᱞᱮᱭᱟ ᱳᱠᱷᱞᱤ, ᱚᱱᱟᱨᱮ ᱢᱟᱹᱨᱤᱪ ᱞᱮ ᱜᱩᱸᱰᱟᱹᱭᱟ᱾ ᱫᱮᱱ ᱜᱩᱸᱰᱟᱹ ᱜᱚᱫ ᱢᱮ ᱩᱥᱟᱹᱨᱟ᱾ बड़ी टेस्टी था। इतना मोटी हो गई रे। हाँ, इसमें नमक डालो ना। बाबू जब छोटा था तो दीदी भी छोटी थी, और फिर अब तो बाबू दीदी के बराबर हो गया है। और भी खाने का मन कर रहा।